ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱱᱚᱣᱟ ᱤᱭᱩᱴᱩᱵᱽ ᱪᱮᱱᱮᱞ ᱛᱮ᱾ ᱛᱚ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱟᱯᱮ ᱠᱚ ᱥᱟᱞᱟᱜ᱾ ᱛᱚ ᱰᱮᱞᱤ ᱞᱟᱭᱤᱯᱷ ᱨᱮᱱᱟᱜ ᱰᱮᱞᱤ ᱦᱟᱣᱩᱥ ᱦᱳᱞᱰ ᱣᱟᱨᱠ ᱠᱚᱢᱟ ᱟᱯᱮ ᱠᱚ ᱥᱟᱞᱟᱜ ᱤᱧ ᱥᱮᱭᱟᱨᱮᱜᱼᱟ᱾ ᱛᱮᱦᱮᱧ ᱫᱚ ᱤᱧᱟᱹᱜ ᱢᱚᱱᱮ ᱨᱮᱱᱟᱜ ᱠᱟᱛᱷᱟ ᱦᱚᱸ ᱠᱟᱹᱡ ᱤᱧ ᱥᱮᱭᱟᱨ ᱧᱚᱜ ᱞᱮᱜᱮ᱾ ᱟᱨ ᱱᱚᱣᱟ ᱢᱚᱱᱮ ᱨᱮᱱᱟᱜ ᱠᱟᱛᱷᱟ ᱤᱫᱤ ᱠᱟᱛᱮ ᱟᱹᱰᱤᱜᱟᱱ ᱦᱟᱣᱩᱥ ᱣᱟᱭᱤᱯᱷ ᱠᱚ ᱟᱹᱰᱤᱜᱟᱱ ᱦᱮᱞᱯ ᱯᱮ ᱧᱟᱢ ᱞᱮᱠᱟᱧ ᱵᱩᱡᱷᱟᱹᱣᱮᱜᱼᱟ, ᱪᱮᱫᱟᱜ ᱥᱮ ᱟᱹᱰᱤᱜᱟᱱ ᱦᱟᱣᱩᱥ ᱣᱟᱭᱤᱯᱷ ᱟᱹᱰᱤ ᱞᱚᱜᱚᱱ ᱵᱚᱱ ᱰᱤᱢᱳᱴᱤᱵᱷᱮᱴᱚᱜᱼᱟ, ᱟᱹᱰᱤ ᱥᱴᱨᱮᱥ ᱨᱮᱵᱚᱱ ᱛᱟᱦᱮᱱᱟ᱾ ᱟᱨ ᱚᱱᱟ ᱨᱮᱱᱟᱜ ᱡᱷᱚᱛᱚ ᱠᱷᱚᱱᱟᱜ ᱢᱮᱱ ᱠᱟᱨᱚᱱ ᱦᱩᱭᱩᱜ ᱠᱟᱱᱟ, ᱟᱵᱚ ᱦᱚᱲᱟᱜ ᱠᱟᱛᱷᱟ, ᱦᱚᱲᱟᱜ ᱨᱚᱲ ᱟᱹᱰᱤ ᱡᱳᱨ ᱵᱚᱱ ᱟᱸᱡᱚᱢᱟ᱾ ᱛᱚ ᱦᱚᱲᱟᱜ ᱠᱟᱛᱷᱟ, ᱦᱚᱲᱟᱜ ᱨᱚᱲ ᱱᱚᱣᱟ ᱠᱷᱟᱹᱛᱤᱨ ᱵᱚᱱ ᱟᱸᱡᱚᱢᱟ, ᱪᱮᱫᱟᱜ ᱥᱮ ᱟᱵᱚᱣᱟᱜ ᱚᱱᱛᱚᱨ ᱨᱮ ᱡᱟᱦᱟᱸ ᱠᱟᱛᱷᱟ ᱪᱟᱹᱞᱩ ᱠᱚᱜᱼᱟ ᱥᱮ, ᱚᱱᱟ ᱠᱷᱚᱱᱟᱜ ᱦᱚᱸ ᱡᱟᱹᱥᱛᱤ ᱦᱚᱲᱟᱜ ᱨᱚᱲ ᱜᱮ ᱞᱟᱣᱩᱰ ᱜᱮᱭᱟ᱾ ᱚᱱᱟ ᱪᱤᱠᱟᱹᱛᱮ ᱟᱵᱚᱣᱟᱜ ᱡᱟᱦᱟᱸ ᱚᱱᱛᱚᱨ ᱨᱮᱱᱟᱜ ᱠᱟᱛᱷᱟ, ᱟᱵᱚ ᱡᱟᱦᱟᱸ ᱚᱱᱛᱚᱨ ᱠᱷᱚᱱᱟᱜ ᱵᱚᱱ ᱩᱭᱦᱟᱹᱨᱮᱜᱼᱟ, ᱡᱟᱦᱟᱸ ᱟᱵᱚ ᱠᱟᱹᱢᱤ ᱥᱟᱱᱟᱭᱮᱫ ᱵᱚᱱᱟ, ᱚᱱᱟ ᱫᱚᱵᱚᱱ ᱫᱟᱵᱚᱱ ᱫᱚᱦᱚᱭ ᱛᱮ, ᱡᱟᱦᱟᱸ ᱦᱚᱲ ᱟᱵᱚ ᱠᱚ ᱢᱮᱛᱟ ᱵᱚᱱ ᱠᱟᱱᱟ ᱠᱚᱨᱟᱣ ᱞᱟᱹᱜᱤᱫ, ᱟᱵᱚ ᱚᱱᱟ ᱵᱚᱱ ᱠᱚᱨᱟᱣᱟ, ᱠᱤᱝᱵᱟ ᱦᱚᱲ ᱡᱟᱦᱟᱸ ᱵᱮᱥ ᱠᱚ ᱵᱩᱡᱷᱟᱹᱣᱮᱜᱼᱟ, ᱚᱱᱟ ᱠᱚᱨᱟᱣ ᱞᱟᱹᱜᱤᱫ ᱵᱚᱱ ᱨᱮᱵᱮᱱᱟ᱾ ᱛᱚ ᱱᱚᱣᱟ ᱨᱮᱫᱚ ᱞᱚᱥ ᱫᱚ ᱚᱠᱚᱭᱟᱜ ᱦᱚᱸ ᱵᱟᱝ ᱠᱟᱱᱟ, ᱞᱚᱥ ᱫᱚ ᱟᱵᱚᱣᱟᱜ ᱠᱟᱱᱟ᱾ ᱛᱚ ᱥᱚᱦᱨᱟᱭ ᱯᱚᱨᱮ ᱯᱚᱨᱮ ᱠᱷᱚᱱ ᱤᱧ ᱵᱷᱤᱰᱤᱭᱳ ᱠᱚ ᱟᱨ ᱵᱟᱹᱧ ᱯᱳᱥᱴ ᱫᱟᱲᱮᱭᱟᱜ ᱠᱟᱱᱟ, ᱪᱮᱫᱟᱜ ᱥᱮ ᱵᱤᱴᱤᱭᱟᱜ ᱦᱚᱲᱢᱚ ᱛᱟᱞᱟᱨᱮ ᱟᱹᱛᱤ ᱠᱷᱟᱨᱟᱯ ᱞᱮᱱ ᱛᱟᱦᱮᱸᱫ᱾ ᱚᱱᱟ ᱥᱟᱶᱛᱮ ᱢᱟᱱᱮ ᱚᱲᱟᱜ ᱠᱚᱨᱮᱱᱟᱜ ᱠᱟᱹᱢᱤ ᱠᱚ, ᱥᱚᱦᱨᱟᱭ ᱠᱚᱨᱮᱱᱟᱜ ᱡᱮᱨᱮᱲ ᱯᱚᱛᱟᱣ, ᱥᱟᱶᱛᱮ ᱵᱟᱹᱫᱽ ᱠᱚᱨᱮᱱᱟᱜ ᱠᱟᱹᱢᱤ ᱠᱚ, ᱚᱱᱟ ᱪᱤᱠᱟᱹ ᱵᱷᱤᱰᱤᱭᱳ ᱵᱟᱹᱧ ᱯᱳᱥᱴ ᱫᱟᱲᱮᱭᱟᱜ ᱠᱟᱱ ᱛᱟᱦᱮᱸᱫ᱾ ᱟᱨ ᱵᱷᱤᱰᱤᱭᱳ ᱵᱟᱝ ᱯᱳᱥᱴ ᱨᱮᱱᱟᱜ ᱠᱟᱨᱚᱱ ᱫᱚ ᱱᱚᱣᱟ ᱠᱟᱱᱟ, ᱵᱷᱤᱰᱤᱭᱳ ᱫᱚᱧ ᱨᱟᱠᱟᱵᱮᱫ ᱛᱟᱦᱮᱸᱫ, ᱢᱮᱱᱠᱷᱟᱱ ᱮᱰᱤᱴᱤᱝ ᱞᱟᱹᱜᱤᱫ ᱥᱚᱢᱚᱭ ᱵᱟᱹᱧ ᱧᱟᱢᱮᱫ ᱛᱟᱦᱮᱸᱫ᱾ ᱟᱨ ᱱᱚᱣᱟ ᱢᱚᱱᱮ ᱱᱚᱝᱠᱟᱱ ᱡᱤᱱᱤᱥ ᱠᱟᱱᱟ, ᱡᱩᱫᱤ ᱢᱤᱫᱴᱟᱝ ᱠᱟᱹᱢᱤ ᱢᱤᱫ ᱫᱤᱱᱮᱢ ᱰᱤᱞᱮ ᱠᱮᱜᱼᱟ ᱟᱨ ᱢᱟᱱᱮ ᱯᱷᱨᱤ ᱴᱟᱭᱤᱢᱮᱢ ᱧᱟᱢ ᱠᱮᱜᱼᱟ, ᱛᱚ ᱨᱮᱥᱴ ᱨᱮᱱᱟᱜ ᱥᱚᱢᱚᱭᱮᱢ ᱧᱟᱢ ᱠᱮᱫ ᱠᱷᱟᱱ ᱫᱚ ᱟᱨ ᱫᱩᱥᱨᱟᱹ ᱫᱚ ᱠᱟᱹᱢᱤᱭᱟᱛᱮ ᱟᱢᱟᱜ ᱴᱟᱭᱤᱢ ᱚᱱᱟ ᱠᱟᱹᱢᱤ ᱨᱮ ᱞᱟᱜᱟᱣ ᱵᱟᱝ ᱥᱟᱱᱟ ᱢᱮᱭᱟ, ᱢᱟᱱᱮ ᱨᱮᱥᱴ ᱜᱮ ᱦᱟᱛᱟᱣ ᱥᱟᱱᱟ ᱢᱮᱭᱟ᱾ ᱛᱚ ᱛᱤᱱᱟᱹᱜ ᱵᱟᱨᱥᱤᱧ ᱜᱟᱱ ᱚᱱᱠᱟ ᱵᱷᱤᱰᱤᱭᱳ ᱠᱚ ᱵᱟᱹᱧ ᱯᱳᱥᱴ ᱵᱟᱲᱟ ᱞᱮᱫ ᱠᱷᱟᱱ, ᱚᱱᱟ ᱡᱮ 10-15 ᱢᱤᱱᱤᱴ ᱦᱩᱭ ᱦᱚᱪᱚᱱᱤᱡ ᱠᱤ ᱛᱟᱞᱟ ᱜᱷᱚᱱᱴᱟ ᱦᱩᱭ ᱦᱚᱪᱚᱱᱤᱡ, ᱚᱱᱟ ᱴᱟᱭᱤᱢ ᱡᱟᱦᱟᱸ ᱤᱧᱟᱹᱜ ᱠᱟᱹᱢᱤ ᱨᱤᱧ ᱞᱟᱜᱟᱣ ᱠᱮᱫ, ᱡᱟᱦᱟᱱᱟᱜ ᱠᱟᱹᱢᱤ ᱨᱮᱱᱟᱜ ᱵᱷᱤᱰᱤᱭᱳ ᱵᱟᱝ ᱮᱰᱤᱴ ᱠᱟᱛᱮ, ᱛᱚ ᱠᱤᱪᱷᱩ ᱫᱤᱱ ᱯᱚᱨᱮ ᱟᱫᱚ ᱵᱷᱤᱰᱤᱭᱳ ᱜᱮ ᱵᱟᱝ ᱮᱰᱤᱴ ᱥᱟᱱᱟ ᱞᱤᱫᱤᱧᱟ ᱟᱨ ᱯᱳᱥᱴ ᱦᱚᱸ ᱵᱟᱝ ᱥᱟᱱᱟ ᱞᱤᱫᱤᱧᱟ᱾ ᱛᱚ ᱡᱟᱦᱟᱸ ᱛᱤᱥ ᱠᱚᱨᱮ ᱚᱱᱟ ᱪᱤᱠᱟᱹ ᱦᱟᱸᱰᱮ ᱱᱟᱰᱮ ᱢᱟᱱᱮ ᱢᱤᱢᱤᱫ ᱫᱤᱱᱤᱧ ᱯᱳᱥᱴ ᱠᱮᱜᱼᱟ᱾ ᱛᱚ ᱞᱚᱥ ᱫᱚ ᱤᱧᱟᱹᱜ ᱜᱮ ᱞᱚᱥ ᱮᱱᱟ᱾ ᱚᱱᱟ ᱪᱤᱠᱟᱹ ᱡᱟᱦᱟᱱᱟᱜ ᱠᱟᱹᱢᱤᱢ ᱠᱚᱨᱟᱣᱟ, ᱠᱚᱱᱴᱤᱱᱤᱭᱩ ᱡᱩᱫᱤᱢ ᱠᱚᱨᱟᱣ ᱠᱷᱟᱱ ᱫᱚ ᱴᱷᱤᱠ ᱜᱮᱭᱟ, ᱟᱨ ᱡᱩᱫᱤ ᱢᱤᱫ ᱫᱤᱱ ᱜᱟᱱ ᱦᱚᱸ ᱜᱮᱯᱥ ᱮᱢ ᱦᱟᱛᱟᱣ ᱠᱮᱫ ᱠᱷᱟᱱ ᱫᱚ ᱮᱴᱟᱜ ᱠᱟᱹᱢᱤ ᱞᱟᱹᱜᱤᱫ ᱥᱚᱢᱚᱭᱮᱢ ᱧᱟᱢ ᱜᱚᱫᱟ ᱥᱮ, ᱛᱚ ᱚᱱᱟ ᱠᱟᱹᱢᱤ ᱵᱟᱝ ᱥᱟᱱᱟ ᱢᱮᱭᱟ, ᱚᱱᱠᱟᱱ ᱠᱟᱛᱷᱟ ᱠᱟᱱᱟ᱾ ᱚᱱᱟ ᱪᱤᱠᱟᱹ ᱵᱷᱤᱰᱤᱭᱳ ᱮᱰᱤᱴᱤᱝ ᱢᱟ ᱡᱮᱦᱮᱛᱩ ᱤᱧᱟᱹᱜ ᱯᱟᱨᱥᱚᱱᱟᱞ ᱠᱟᱹᱢᱤ ᱠᱟᱱᱟ, ᱚᱲᱟᱜ ᱨᱮᱱᱟᱜ ᱦᱚᱲ ᱥᱟᱞᱟᱜ ᱚᱱᱟ ᱨᱮᱱᱟᱜ ᱪᱮᱫ ᱦᱚᱸ ᱞᱮᱱᱫᱮᱱ ᱵᱟᱹᱪᱩᱜ ᱟᱱᱟ, ᱛᱚ ᱚᱱᱟ ᱫᱚ ᱥᱟᱭᱤᱰ ᱨᱤᱧ ᱫᱚᱦᱚ ᱠᱮᱜᱼᱟ᱾ ᱟᱨ ᱡᱟᱦᱟᱸ ᱱᱟᱦᱟᱜ ᱚᱲᱟᱜ ᱠᱚᱨᱮᱱᱟᱜ ᱦᱟᱣᱩᱥ ᱦᱳᱞᱰ ᱠᱟᱹᱢᱤ ᱠᱚ, ᱚᱱᱟ ᱠᱚᱜᱮᱧ ᱠᱚᱨᱟᱣ ᱠᱮᱜᱼᱟ᱾ ᱛᱚ ᱨᱤᱭᱮᱞᱟᱭᱤᱡᱽ ᱫᱚ ᱨᱤᱭᱮᱞᱟᱭᱤᱡᱽ ᱜᱤᱭᱟᱹᱧ ᱠᱤ ᱱᱚᱣᱟ ᱦᱚᱸ ᱡᱚᱨᱩᱨᱤ ᱜᱮᱭᱟ ᱤᱧ ᱞᱟᱹᱜᱤᱫ, ᱢᱮᱱᱠᱷᱟᱱ ᱡᱮᱦᱮᱛᱩ ᱚᱱᱟ ᱴᱟᱭᱤᱢ ᱟᱨ ᱮᱴᱟᱜ ᱠᱟᱹᱢᱤ ᱨᱤᱧ ᱞᱟᱜᱟᱣ ᱨᱮᱱᱟᱜ ᱥᱚᱢᱚᱭᱤᱧ ᱧᱟᱢᱮᱫ ᱛᱟᱦᱮᱱ, ᱛᱚ ᱥᱚᱢᱚᱭ ᱢᱟᱱᱮ ᱨᱮᱯᱮᱡ ᱵᱟᱝ ᱦᱩᱭᱩᱜ ᱠᱟᱱ ᱛᱟᱦᱮᱱ᱾ ᱚᱱᱟ ᱪᱤᱠᱟᱹ ᱴᱷᱤᱠ ᱜᱤᱧ ᱢᱚᱱᱮ ᱠᱮᱫ ᱛᱮ ᱵᱟᱹᱧ ᱠᱚᱨᱟᱣ ᱞᱮᱜᱼᱟ᱾ ᱟᱨ ᱞᱚᱥ ᱫᱚ ᱤᱧ ᱜᱤᱧ ᱞᱚᱥ ᱮᱱᱟ, ᱯᱮᱱᱰᱤᱝ ᱡᱟᱣᱨᱟᱭᱮᱱᱟ ᱵᱷᱤᱰᱤᱭᱳ ᱯᱷᱩᱴᱮᱡᱽ ᱠᱚ, ᱟᱨ ᱮᱰᱤᱴᱤᱝ ᱟᱛᱮ ᱦᱚᱸ ᱵᱟᱹᱧ ᱟᱯᱞᱳᱰ ᱞᱮᱜᱼᱟ᱾ ᱢᱩᱪᱟᱹᱫ ᱨᱮ ᱚᱱᱟ ᱠᱚ ᱡᱷᱚᱛᱚ ᱰᱤᱞᱤᱴ ᱯᱟᱲᱟᱣᱟᱹᱧ ᱠᱟᱱᱟ᱾ ᱟᱨ ᱫᱚᱥᱨᱟ ᱛᱮ ᱛᱮᱦᱮᱧ ᱠᱷᱚᱱᱟᱜ ᱱᱟᱦᱟᱜ ᱱᱟᱣᱟ ᱵᱷᱤᱰᱤᱭᱳ, ᱢᱟᱱᱮ ᱯᱷᱩᱴᱮᱡᱽ ᱠᱚᱧ ᱨᱟᱠᱟᱵᱟ ᱟᱨ ᱚᱱᱟ ᱠᱚᱜᱮᱧ ᱟᱯᱞᱳᱰᱟ᱾ ᱟᱨ ᱢᱟᱨᱮᱱᱟᱜ ᱠᱚᱫᱚᱧ ᱤᱱᱟᱹᱜ ᱠᱟᱜ ᱜᱮᱭᱟ᱾ ᱵᱟᱝᱠᱷᱟᱱ ᱢᱟ ᱠᱮᱢᱨᱟ ᱨᱮᱱᱟᱜ ᱡᱟᱦᱟᱸ ᱩᱴᱷᱟᱹᱣ ᱠᱟᱜ ᱟᱹᱧ ᱯᱷᱳᱱ ᱛᱮ ᱯᱷᱩᱴᱮᱡᱽ ᱠᱚ ᱡᱷᱚᱛᱚ ᱫᱚᱦᱚ ᱫᱚᱦᱚ ᱛᱮ, ᱫᱚᱦᱚ ᱫᱚᱦᱚ ᱛᱮ, ᱢᱟᱱᱮ ᱯᱩᱨᱟᱹ ᱯᱮᱨᱮᱡ ᱪᱟᱵᱟ ᱟᱠᱟᱱ ᱛᱤᱧᱟᱹ ᱯᱷᱳᱱ ᱠᱚ᱾ ᱠᱟᱨᱚᱱ ᱱᱚᱣᱟ ᱦᱚᱸ ᱦᱩᱭᱩᱜ ᱠᱟᱱᱟ ᱠᱤ ᱟᱹᱰᱤ ᱫᱤᱱ ᱦᱩᱭᱱᱟ ᱥᱴᱳᱨᱤ ᱵᱷᱞᱚᱜᱽ ᱠᱚᱦᱚᱸ ᱵᱟᱹᱧ ᱟᱯᱞᱳᱰ ᱵᱟᱲᱟᱭᱮᱫᱼᱟ ᱟᱨ ᱮᱴᱟᱜ ᱵᱷᱞᱚᱜᱽ ᱠᱚᱦᱚᱸ ᱵᱟᱹᱧ ᱵᱮᱱᱟᱣ ᱵᱟᱲᱟᱭᱮᱫᱼᱟ᱾ ᱢᱟᱱᱮ ᱵᱟᱹᱧ ᱵᱟᱲᱟᱭᱟ, ᱠᱚᱱᱴᱤᱱᱤᱭᱩ ᱡᱩᱫᱤ ᱡᱟᱦᱟᱱ ᱡᱤᱱᱤᱥ ᱵᱟᱢ ᱟᱯᱞᱳᱰ ᱞᱮᱠᱷᱟᱱ ᱫᱚ ᱢᱚᱱᱮ ᱪᱤᱠᱟᱹᱜ ᱪᱚᱝ ᱵᱟᱭ ᱟᱯᱞᱳᱰ ᱥᱟᱱᱟ᱾ ᱢᱟᱱᱮ ᱤᱭᱩᱴᱩᱵᱽ ᱠᱚᱦᱚᱸ ᱚᱱᱠᱟᱱ ᱡᱤᱱᱤᱥ ᱠᱟᱱᱟ, ᱯᱷᱨᱤ ᱴᱟᱭᱤᱢᱮᱢ ᱧᱟᱢ ᱞᱮᱠᱷᱟᱱ ᱫᱚ ᱟᱫᱚ ᱵᱟᱭ ᱠᱚᱨᱟᱣ ᱥᱟᱱᱟ ᱢᱮᱭᱟ᱾ ᱟᱨ ᱯᱟᱞᱮᱱ ᱦᱩᱭ ᱫᱟᱲᱮᱭᱟᱜᱼᱟ ᱱᱤᱭᱟᱹ ᱵᱷᱤᱛᱤᱨ ᱨᱮ ᱟᱹᱰᱤᱜᱟᱱᱤᱧ ᱰᱤᱢᱳᱴᱤᱵᱷᱮᱴ ᱞᱮᱱᱟ ᱯᱷᱟᱭᱱᱮᱱᱥᱤᱭᱟᱞ ᱯᱨᱚᱵᱞᱮᱢ ᱠᱚ ᱤᱫᱤᱭᱟᱛᱮ, ᱛᱚ ᱚᱱᱟ ᱠᱚ ᱵᱟᱹᱧ ᱥᱚᱞᱵᱷ ᱠᱟᱜ ᱵᱷᱳᱨ ᱤᱧᱟᱹᱜ ᱢᱚᱱᱮ ᱵᱟᱭ ᱫᱟᱹᱲ ᱞᱮᱜᱼᱟ ᱵᱷᱤᱰᱤᱭᱳ ᱠᱚ ᱵᱮᱱᱟᱣ ᱞᱟᱹᱜᱤᱫ᱾ ᱟᱨ ᱱᱤᱛᱚᱜ ᱫᱚ ᱯᱷᱤᱞᱦᱟᱞ ᱠᱤᱪᱷᱩᱴᱟ ᱢᱟᱛᱨᱟ ᱨᱮᱫᱚᱧ ᱥᱚᱞᱵᱷ ᱟᱠᱟᱫ ᱛᱤᱧᱟᱹ ᱯᱨᱚᱵᱞᱮᱢ ᱠᱚᱫᱚ ᱱᱟᱦᱟᱜ᱾ ᱟᱨ ᱚᱱᱟ ᱪᱤᱠᱟᱹᱛᱮ ᱫᱩᱥᱨᱟᱧ ᱥᱴᱟᱨᱴ ᱮᱜᱼᱟ᱾ ᱟᱨ ᱢᱤᱫᱴᱟᱝ ᱨᱩᱴᱤᱱᱤᱧ ᱵᱮᱱᱟᱣᱟ, ᱵᱷᱟᱹᱵᱤᱭᱮᱫ ᱟᱹᱧ ᱠᱤ ᱰᱮᱞᱤ ᱜᱮ ᱟᱯᱞᱳᱰᱟᱹᱧ ᱡᱟᱦᱟᱱᱟᱜ ᱦᱩᱭ ᱦᱚᱪᱚᱱᱤᱡ᱾ ᱛᱚ ᱦᱟᱣᱩᱥ ᱣᱟᱭᱤᱯ ᱦᱤᱥᱟᱹᱵ ᱛᱮ ᱰᱮᱞᱤ ᱟᱯᱞᱳᱰ ᱫᱚ ᱵᱟᱭ ᱥᱚᱢᱵᱷᱚᱵᱚᱜᱼᱟ, ᱢᱟᱱᱮ ᱟᱹᱰᱤ ᱢᱩᱥᱠᱤᱞ ᱧᱚᱜ ᱜᱮᱭᱟ ᱟᱯᱞᱳᱰ ᱦᱚᱸ᱾ ᱛᱚ ᱮᱱᱛᱮ ᱨᱮᱦᱚᱸ ᱵᱟᱹᱫᱽ ᱠᱟᱹᱢᱤ ᱠᱚ ᱡᱮᱦᱮᱛᱩ ᱪᱟᱹᱞᱩ ᱟᱠᱟᱱᱟ, ᱟᱨ ᱱᱚᱜᱼᱚ ᱱᱚᱣᱟ ᱵᱟᱹᱫᱽ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱤᱨ ᱜᱤᱛᱤᱡ ᱦᱩᱭ ᱠᱟᱜᱼᱟ ᱠᱚ᱾ ᱛᱚ ᱵᱤᱴᱤ ᱟᱡ ᱵᱟᱵᱟ ᱟᱨ ᱤᱧ ᱵᱟᱱᱟ ᱦᱚᱲ ᱢᱮᱥᱟ ᱠᱟᱛᱮ ᱜᱮ ᱱᱟᱦᱟᱜ ᱱᱚᱣᱟ ᱠᱚ ᱞᱤᱧ ᱛᱚᱞ ᱠᱟᱜ ᱠᱟᱱᱟ, ᱟᱨ ᱵᱟᱹᱠᱤ ᱵᱟᱹᱫᱽ ᱠᱚᱫᱚ ᱱᱟᱦᱟᱜ ᱛᱚᱞ ᱞᱟᱹᱜᱤᱫ ᱛᱮ ᱢᱩᱞᱤᱭᱟᱹ ᱦᱩᱭᱩᱜ ᱠᱟᱱᱟ᱾ ᱛᱚ ᱤᱧ ᱦᱚᱸ ᱱᱟᱣᱟ ᱱᱟᱣᱟ ᱜᱤᱧ ᱪᱮᱫ ᱵᱟᱲᱟᱜ ᱠᱟᱱ ᱛᱟᱵᱚᱱᱟ ᱛᱚᱞ ᱠᱚ, ᱚᱱᱟ ᱪᱤᱠᱟᱹᱛᱮ ᱪᱷᱩᱴᱟᱹᱣ ᱵᱟᱲᱟ ᱦᱩᱭ ᱠᱟᱱᱟ᱾ ᱪᱮᱫ ᱦᱩᱭᱩᱜ ᱠᱟᱱᱟ ᱯᱨᱮᱠᱴᱤᱥ ᱞᱮᱠᱟ, ᱯᱨᱮᱠᱴᱤᱠᱟᱞ ᱯᱷᱤᱞᱰ ᱨᱮ ᱟᱬᱜᱚ ᱦᱩᱭ ᱠᱟᱱᱟ᱾ ᱠᱷᱟᱹᱞᱤ ᱧᱮᱞ ᱵᱟᱲᱟ ᱦᱩᱭ ᱞᱮᱱ ᱛᱟᱦᱮᱸᱫ ᱰᱟᱺᱜᱩᱣᱟᱹ ᱵᱮᱲᱟ ᱨᱮ ᱵᱟᱵᱟ ᱛᱟᱠᱚ ᱠᱚ ᱠᱟᱹᱢᱤ ᱛᱟᱦᱮᱱ ᱱᱚᱣᱟ ᱠᱚ᱾ ᱛᱚ ᱪᱚᱞᱚ ᱱᱤᱡᱮ ᱟᱡᱽᱢᱟᱣ ᱟᱛᱮ ᱧᱮᱞ ᱦᱩᱭ ᱞᱮᱱ ᱜᱮ ᱟᱨ ᱫᱟᱲᱮᱭᱟᱜ ᱠᱟᱱᱟ ᱵᱚᱱ ᱥᱮ ᱵᱟᱝᱟ᱾ ᱛᱚ ᱴᱨᱟᱭ ᱵᱟᱲᱟ ᱠᱟᱛᱮ ᱫᱚ ᱫᱟᱲᱮ ᱫᱚᱧ ᱫᱟᱲᱮᱭᱟᱜ ᱜᱮᱭᱟ, ᱦᱮᱞᱮ ᱩᱱᱠᱩ ᱰᱮᱞᱤ ᱣᱟᱨᱠᱟᱨ ᱞᱮᱠᱟ ᱫᱚ ᱱᱟᱦᱟᱜ ᱟᱵᱚ ᱫᱚ ᱵᱟᱵᱚ ᱫᱟᱲᱮᱭᱟᱜᱼᱟ, ᱡᱮᱦᱮᱛᱩ ᱡᱟᱦᱟᱸ ᱛᱤᱥ ᱠᱚᱨᱮ ᱢᱤᱢᱤᱫ ᱡᱮᱠᱷᱟ ᱵᱚᱱ ᱠᱟᱹᱢᱤ ᱠᱟᱱᱟ ᱱᱚᱣᱟ ᱠᱚᱫᱚ᱾ ᱟᱨ ᱥᱮᱵᱚᱠ ᱥᱮᱵᱤᱠᱟ ᱨᱮᱱᱟᱜ ᱨᱮᱡᱟᱞᱴ ᱛᱤᱧ ᱡᱮᱦᱮᱛᱩ ᱠᱷᱟᱨᱟᱯ ᱞᱮᱱ ᱛᱟᱦᱮᱸᱫ, ᱚᱱᱟ ᱪᱤᱠᱟᱹ ᱢᱚᱱᱮ ᱠᱤᱱᱛᱩ ᱟᱹᱰᱤᱜᱟᱱ ᱠᱷᱟᱴᱚ ᱞᱮᱱ ᱛᱤᱧ ᱛᱟᱦᱮᱸᱫ, ᱪᱮᱫᱟᱜ ᱥᱮ ᱟᱹᱰᱤᱜᱟᱱ ᱱᱚᱝᱠᱟ ᱦᱩᱭᱩᱜ ᱠᱟᱱᱟ, ᱟᱹᱰᱤᱜᱟᱱ ᱮᱠᱡᱟᱢ ᱠᱚᱨᱮ ᱢᱟᱱᱮ ᱟᱹᱰᱤ ᱠᱚᱢ ᱠᱚᱢ ᱥᱠᱳᱨ ᱪᱟᱞᱟᱜ ᱠᱟᱱ ᱛᱤᱧᱟᱹ᱾ ᱛᱚ ᱰᱤᱢᱳᱴᱤᱵᱷᱮᱴ ᱫᱚ ᱰᱤᱢᱳᱴᱤᱵᱷᱮᱴ ᱞᱮᱱ ᱜᱤᱭᱟᱹᱧ, ᱪᱮᱫᱟᱜ ᱥᱮ ᱢᱟᱱᱮ ᱩᱱᱟᱹᱜ ᱫᱤᱱ 6 ᱢᱟᱱᱛᱷ 7 ᱢᱟᱱᱛᱷ ᱨᱮᱱᱟᱜ ᱯᱨᱤᱯᱟᱨᱮᱥᱚᱱ ᱩᱱᱟᱹᱜ ᱤᱭᱟᱹᱛᱮ ᱪᱟᱞᱟᱜ ᱠᱟᱱ ᱛᱤᱧ ᱠᱷᱟᱱ ᱫᱚ ᱟᱹᱰᱤ ᱫᱩᱠᱤᱧ ᱵᱩᱡᱷᱟᱹᱣᱟ᱾ ᱛᱚ ᱵᱟᱨᱭᱟ ᱡᱚᱴᱟᱣ ᱱᱚᱝᱠᱟ ᱠᱟᱛᱷᱟ ᱛᱮ ᱢᱳᱴᱤᱵᱷᱮᱴ ᱧᱚᱜ ᱠᱟᱫᱤᱧᱟ ᱠᱤᱱ, ᱪᱮᱫᱟᱜ ᱥᱮ ᱩᱱᱠᱤᱱ ᱠᱤᱱ ᱢᱤᱛᱟᱹᱧ ᱠᱟᱱᱟ ᱠᱤ ᱟᱢ ᱢᱟ ᱞᱟᱹᱭᱮᱫ ᱟᱢ ᱢᱟᱱᱮ ᱱᱤᱱᱟᱹᱜ ᱛᱮᱜᱮᱢ ᱰᱤᱢᱳᱴᱤᱵᱷᱮᱴᱚᱜ ᱠᱟᱱᱟ, ᱟᱞᱮ 5 ᱤᱭᱟᱨ 4ᱛᱷ ᱤᱭᱟᱨ ᱦᱩᱭᱩᱜ ᱠᱟᱱᱟ, ᱟᱞᱮ ᱞᱮ ᱠᱚᱢᱯᱤᱴᱤᱴᱤᱵᱷ ᱞᱟᱭᱤᱱ ᱨᱮ ᱯᱩᱨᱟᱹ ᱡᱳᱨᱥᱳᱨ ᱞᱮ ᱪᱷᱩᱴᱟᱹᱣ ᱠᱟᱱᱟ, ᱮᱱᱛᱮ ᱨᱮᱦᱚᱸ ᱥᱟᱠᱥᱮᱥ ᱟᱹᱣᱨᱤ ᱞᱮ ᱧᱟᱢᱟ᱾ ᱟᱨ ᱚᱱᱟ ᱦᱤᱥᱟᱹᱵ ᱛᱮ ᱟᱢ ᱢᱟ ᱢᱤᱫᱴᱟᱝ ᱞᱟᱭᱤᱱ ᱮᱠᱨᱮᱢ ᱪᱩᱡᱽ ᱦᱩᱭ ᱠᱟᱜᱼᱟ, ᱴᱤᱪᱤᱝ ᱞᱟᱭᱤᱱ, ᱛᱚ ᱚᱱᱟ ᱞᱟᱭᱤᱱ ᱨᱮᱜᱮ ᱪᱷᱩᱴᱟᱹᱣ ᱠᱚᱜ ᱢᱮ, ᱦᱩᱭ ᱟᱛᱚ ᱦᱩᱭ ᱫᱟᱲᱮᱭᱟᱜᱼᱟ 2 ᱵᱚᱨᱥᱚ 3 ᱵᱚᱨᱥᱚ, ᱛᱚ ᱥᱟᱠᱥᱮᱥ ᱫᱚᱢ ᱧᱟᱢ ᱜᱮᱭᱟ ᱡᱩᱫᱤ ᱟᱢ ᱪᱮᱛᱟᱱ ᱨᱮ ᱟᱢᱟᱜ ᱠᱚᱱᱯᱷᱤᱰᱮᱱᱴ ᱢᱮᱱᱟᱜ ᱠᱷᱟᱱ ᱫᱚ᱾ ᱟᱨ ᱟᱢᱜᱮᱢ ᱵᱟᱲᱟᱭᱟ ᱟᱢᱟᱜ ᱮᱵᱤᱞᱤᱴᱤ ᱪᱮᱫ, ᱟᱨ ᱦᱚᱲᱟᱜ ᱠᱟᱛᱷᱟ ᱛᱮᱫᱚ ᱪᱮᱫ, ᱦᱚᱲ ᱫᱚᱠᱚ ᱢᱮᱛᱟᱢ ᱜᱮᱭᱟ ᱵᱟᱢ ᱫᱟᱲᱮᱭᱟᱜᱼᱟ, ᱵᱟᱢ ᱫᱟᱲᱮᱭᱟᱜᱼᱟ, ᱟᱨ ᱟᱢᱜᱮ ᱡᱩᱫᱤ ᱟᱢᱟᱜ ᱢᱚᱱᱮ ᱠᱷᱚᱱᱟᱜ ᱦᱤᱡᱩᱜ ᱠᱟᱱ ᱠᱷᱟᱱ ᱵᱟᱹᱧ ᱫᱟᱲᱮᱭᱟᱜᱼᱟ, ᱛᱚᱠᱷᱚᱱ ᱵᱟᱢ ᱫᱟᱲᱮᱭᱟᱜᱼᱟ᱾ ᱟᱨ ᱡᱩᱫᱤ ᱞᱟᱹᱭᱮᱫ ᱠᱷᱟᱱᱮᱢ ᱫᱟᱲᱮᱭᱟᱜ ᱟᱹᱧ ᱟᱨ ᱚᱱᱟ ᱞᱟᱹᱜᱤᱫ ᱮᱢ ᱪᱷᱩᱴᱟᱹᱣ ᱟᱠᱟᱱ ᱠᱷᱟᱱ ᱴᱟᱭᱤᱢ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱵᱷᱳᱨ ᱵᱷᱮᱠᱮᱱᱥᱤ ᱩᱰᱩᱠᱚᱜ ᱠᱟᱱᱟ, ᱚᱯᱚᱨᱪᱩᱱᱤᱴᱤ ᱢᱮᱱᱟᱜᱼᱟ, ᱤᱱᱟᱹᱜ ᱵᱷᱳᱨ ᱫᱚ ᱟᱢ ᱴᱷᱮᱱ ᱪᱟᱹᱠᱨᱤ ᱧᱟᱢ ᱨᱮᱱᱟᱜ ᱚᱯᱚᱨᱪᱩᱱᱤᱴᱤ ᱢᱮᱱᱟᱜᱼᱟ᱾ ᱟᱨ ᱮᱡᱽ ᱠᱨᱟᱭᱴᱮᱨᱤᱭᱟ ᱡᱟᱦᱟᱸ ᱛᱤᱱᱟᱹᱜ ᱵᱷᱳᱨ ᱢᱮᱱᱟᱜ ᱛᱟᱢᱟ, ᱛᱚ ᱤᱱᱟᱹᱜ ᱵᱷᱳᱨ ᱫᱚ ᱪᱷᱩᱴᱟᱹᱣ ᱠᱚᱜ ᱢᱮᱜᱮ᱾ ᱟᱨ ᱛᱚ ᱩᱱᱠᱤᱱᱟᱜ ᱨᱚᱲ ᱠᱚ ᱟᱸᱡᱚᱢ ᱠᱟᱛᱮ ᱠᱟᱹᱡ ᱪᱩᱞᱩᱝ ᱢᱳᱴᱤᱵᱷᱮᱴ ᱮᱱᱟᱹᱧ᱾ ᱟᱨ ᱫᱩᱥᱨᱟᱹ ᱱᱟᱦᱟᱜ ᱤᱧ ᱥᱴᱟᱨᱴ ᱨᱩᱣᱟᱹᱲ ᱛᱤᱧᱟᱹᱧ ᱢᱚᱱᱮ ᱟᱠᱟᱫᱼᱟ, ᱦᱮᱸ ᱥᱮ, ᱥᱤᱰᱩᱞ ᱠᱚ᱾ ᱟᱨ ᱢᱟᱱᱮ ᱨᱮᱡᱟᱞᱴ ᱦᱚᱸ ᱩᱰᱩᱠ ᱮᱱ ᱛᱟᱵᱚᱱᱟ 4ᱛᱷ ᱥᱮᱢᱤᱥᱴᱟᱨ ᱨᱮᱱᱟᱜ, ᱟᱨ ᱚᱱᱟ ᱨᱮᱦᱚᱸ ᱥᱠᱳᱨ ᱴᱷᱤᱠ ᱴᱷᱟᱠ ᱜᱮ ᱢᱮᱱᱟᱜ ᱛᱟᱵᱚᱱᱟ᱾ ᱛᱚ ᱚᱱᱟ ᱪᱤᱠᱟᱹᱛᱮ ᱫᱩᱥᱨᱟᱹ ᱯᱟᱲᱦᱟᱣ ᱦᱩᱭᱩᱜᱼᱟ᱾ 5ᱛᱷ ᱥᱮᱢᱤᱥᱴᱟᱨ 16 ᱛᱟᱹᱨᱤᱠᱷ ᱠᱷᱚᱱᱟᱜ ᱥᱴᱟᱨᱴᱚᱜ ᱠᱟᱱ ᱛᱟᱵᱚᱱᱟ᱾ ᱟᱨ ᱚᱱᱟ ᱥᱟᱶᱛᱮ ᱱᱟᱦᱟᱜ ᱩᱰᱩᱠᱚᱜ ᱞᱟᱹᱜᱤᱫ ᱟᱨᱦᱚᱸ ᱟᱥᱤᱥᱴᱮᱱᱴ ᱴᱤᱪᱟᱨ, ᱛᱚ ᱚᱱᱟ ᱞᱟᱹᱜᱤᱫ ᱠᱟᱹᱡ ᱯᱨᱤᱯᱟᱨᱮᱥᱚᱱ ᱥᱴᱟᱨᱴ ᱦᱩᱭᱩᱜᱼᱟ᱾ ᱟᱨ ᱰᱮᱞᱤ ᱥᱤᱰᱩᱞ ᱱᱟᱦᱟᱜ ᱟᱯᱮ ᱠᱚ ᱥᱟᱞᱟᱜ ᱤᱧ ᱥᱮᱭᱟᱨᱟ ᱱᱟᱦᱟᱜ᱾ ᱛᱚ ᱢᱟᱲᱟᱝ ᱞᱮᱠᱟᱜᱮ ᱡᱚᱲᱟᱣ ᱛᱟᱦᱮᱱ ᱛᱟᱵᱚᱱ ᱯᱮ ᱟᱨ ᱤᱧ ᱦᱚᱸ ᱠᱟᱹᱡ ᱢᱳᱴᱤᱵᱷᱮᱴ ᱠᱟᱹᱧ ᱛᱟᱵᱚᱱ ᱯᱮ᱾ ବାପା ସାଙ୍ଗେ ସାଙ୍ଗେ ତୁମେ ଖାଇବ? ହଁ, ବାପା ଆଉ ତୁମକୁ ସାଙ୍ଗରେ ଦେବି। ତୁମେ ଲେଖ ଆଗ। କିସ ଲେଖିଲ ଦେଖାଅ ମତେ। ଘ ଲେଖ, ଘ ଲେଖ। ହଁ, ଲେଖ। ରବର ମୁଣ୍ଡ ଉପରେ ରଖିଛ? ସିଧା ବସ, ସେମିତି ହୁଅନ୍ତିନି। ପାଠ ପଢିଲା ବେଳେ ସେମିତି ହୁଅନ୍ତିନି। ଭଲସେ ବସ, ଚକା ମାଡ଼ି ବସ। ଏଇଟା ନିଅ, ଲେଖ, ଏଠି ଲେଖ। ରବରଟାକୁ କୁଆଡ଼େ ଦେଲ? ଅଛି, ମୁଁ ଧରୁଛି, କରୁଛି। ଏଇ ଯେ ବଦମାସି ଆରମ୍ଭ ହେଇଗଲା ଛୁଆଟାର। ଏଇଟା ନିଅ, ବସ, ଧୀର ମାରି ବସ, ବସ, ଚକା ମାରିକି ବସ। ଏଇ ବସ, ତୁମର ବସିବା ଜାଗାଟାକୁ ଠିକ କର, ତୁମର ବୁରାଟାକୁ ଠିକ କର, ବୁରାଟାକୁ ସିଧା କର। ସିଧା କରିବି? ହଁ। ହେଲା, ହେଲା, ବସ। ବସିବି? ମୁଁ ପାଣି ଟିକେ ପିଇବି। ହଁ, ପାଣି ପିଅ। ଆଉ ମୁଁ ଲେଖିବି। ହଁ, ଆଉ ଲେଖିବ। ଆଉ କିସ? ଆଉ ନାଇଁ। ପାଠ ପଢିବ, ବଡ ମଣିଷ ହବ। ମା। ପାଠ ପଢିତେ କାର୍ଟୁନ ଦେଖିବ? ପାଠ ପଢିଲେ କାର୍ଟୁନ ଦେଖିବା ପାଇଁ ଦେବି। ମୁଁ ତ ପାଠ ପଢିବି। ମୁଁ କାର୍ଟୁନ ଦେଖିକି ଦେବା। ଆଉ ବାପାକୁ କାର୍ଟୁନ ଦେଖିକି ଦେବୁନି। ନା, ବାପା ପାଠ ପଢୁନି, ବାପାକୁ କାର୍ଟୁନ ଦେଖତେ ଦେବି। ଏଟା ପାଠ ପଢୁଛି, ମୁଁ ଦେଖିଥିଲି ପାଠ ପଢିଥିଲା ବାପା। ହଁ। କେବେ ଦେଖିଲୁ ବାପାଙ୍କୁ ପାଠ ପଢୁତା? କେବେ ଦେଖିଲୁ ବା? ଦେଖିଛି ମୁଁ ତ। ହଉ ତାହେଲେ, ବାପା ଯଦି ପାଠ ପଢୁଛନ୍ତି, ତାହେଲେ ତାଙ୍କୁ ବି କାର୍ଟୁନ ଦେଖତେ ଦେବି। ବାପା ଖୁସି ହେବ। ବାପା ଖୁସି ହବ? ହଁ, ଚୁମା ଦେବ ତୁଲ। ଆମକୁ ଚୁମା ଦେବି। ଏଠି ମେକଅପ୍ ହଉଛି। ମେକଅପ୍ ହଉଛି। ବେଲୁନ ହଉଛି। ବେଲୁନ। কিনছি। তুই তো না কিনছো না? ନା। ମୁଁ କିଣିଛି। ହଁ। ମୁଁ ତ ପଇସା ନେଇଛି ଆଉ ତୋକେ ଦେଇଥିଲି। ହଁ, ମତେ ଦେଇଥିଲୁ। ତୁ ଆଗ ଲେଖ, ତୁ କଥାରେ ମତେ ଭୁଲାଉ କରି ଦେଉଛୁ। ମାମା, ଏଟା ଛୁଆ ନା? ଏଟା ଛୁଆ। ଛୁଆଟା ସେଟା। ତୁ ଆଗ ଲେଖି ସାର ନା। ଏଟା ପାଠ ପଢୁଛି। ହଁ, ସେ ପାଠ ପଢୁଛି, ତୁ ବି ପାଠ ପଢ। ଏଠି ଲେଖ। କି ଲେଖିବି? ଏଠି ଗ ଲେଖ, ଗ। ଗ। ହଁ। ଏମିତି। ହଁ, ଲେଖ। ଆଉ? ଆର୍ କିସ? ଲେଖ, ଲେଖି ସାର। ଏମିତି। ହଁ, ଗାର ପକା, ହଁ। ଘ ଲେଖ ଏଇଲା। ହଁ, ଘ। ଘ ଲେଖ। ଘ। ଏଟା ନା? ଏଟା ଲେଖିଛି। ହଁ, ସେଟା ଲେଖିଛୁ। ଆଉ ଏଟା? ହଁ, ସେଟା ଲେଖୁଛୁ, ଲେଖ। ଏଟା ଲେଖିବି? ହଁ। ଏଠି ଗାର। କିସ ଗାର? ଗାର ନା ଗାର। ଏଟା କଟ ନାଇଁ ହୋଇଛି। ଏଗୁଲା କଟ, ହେ? ସେଇଟା ଲେଖି ହଉଛି, ତୁ ଲେଖ। ତୁ ଏତେ ବାଗ କରନି, ନହେଲେ ପିଟି ଦେବି, ଜାଣିଛୁ? ଆଉ ମୁଁ ତୁ ବାପା ଦେବି ନା, ବାପା ପିଟି ଦେବ ତୁକୁ। ହଁ, ତୁ ପାଠ ନ ପଢିଲେ ମୁଁ ପିଟିଲେ ବାପା ମତେ କିଛି କରିବେନି, ଏତିକି ଜାଣିଥା। ଆଉ ମୁକୁ ତୁ ଭଲସେ ବସ, ପାଠ ପଢିଲା ଭଳିଆ ବସ, ଚକା ମାଡ଼ି। ହଁ, ଚକା ମାଡ଼ିକି ବସ ଆଉ ଲେଖ। ଲେଖିବି? ହଁ। ଆଉ ତୁମେ ଲେଖିବନି? ମୁଁ ରାତିରେ ପଢିବି, ଏଇଲା କାମ କରିବି। ହେ କିସ କରୁଛି ଦେଖ ୟାକୁ। ତୁମେ ଲେଖ, ପାଠ ଲେଖ। ଭଲ ଲାଗୁନି ତା। ସେଟା ଭଲ ଲାଗୁନି? ଏଟା ଖସା, ଏଟା ଖସା ଭଲ ଲାଗୁନି। ହଁ, ଭଲ ଲାଗୁଛି। ହଁ, ଲେଖ ଏବେ। ଲେଖିବି? ହଁ। ମୋ ବାପା କେମିତି ପିନ୍ଧିଛ? ହେଇ ଦେଖ ଲୋ, ଏଇ ଛୁଆକୁ ଦେଖ। ତୁ ଲେଖ। ଲେଖ, ବଦମାସି ନାଇଁ, ନହେଲେ। ହଁ। ତିନିଟା ଭାଙ୍ଗ ଦେ। ହଁ, ତୁ ଉଲ୍ଟାରେ ଲେଖିଲୁ, ଏପଟେ ଲେ। ଏଇଆଡ଼େ। ଏମିତି, ଏମିତି, ଏମିତି କର। ଏମିତି। ଏମିତି। ଭୁଲ କଲୁ ସୋନା, ଭୁଲ କଲୁ। ଏଇଟା ଲିଭା ଆଗ, ରବଲରେ ଲିଭା। ମାମା, ତୁ ମୁକୁ ଡାକୁନ। ମୁଁ ଦେଖୁଛି, ତୁମକୁ ଦେଖୁଛି। ଡାକୁନ ମୁକୁ। ହଁ, ତୁମକୁ ଦେଖୁଛି ପରା। ଡାକୁନ। ମା, ଏଇଟା କିଏ ଲେଖିଛି? ଏଇଟା ଛୋଟ ଛୁଆ ଲେଖିଛି। ତୁମେ ଲେଖା ଶିଖିଲେ ସିନା ସୁନା ଛୁଆ ହବ। ସୁନା ଛୁଆ ହେଇନି? ହଁ, ଏଠି ଗାର ଦିଅ। ମା, ଏଠି ତ ନାଇଁ। ଏଠି, ଏଠି। ହଁ, ସେଠି ଗାର ଦିଅ। ନାଇଁ। ଏଠି? ହଁ, ଗାର ଦିଅ। ଗାର ଦେଲ? ଇଆଡୁ ନାଇଁ ଲୋ ଧନ ମୋର, ଇଆଡୁ ନିଅ। ହେଲା? ହଁ। ଏଇଟା ଭୁଲି ଯାଉଛ ସବୁବେଳେ। ଦେଖି ଉଁ ଲେଖ। ଉଁ। ହଁ। ଉଲ୍ଟା ଆଡୁ ଘ ଲେଖୁଛି। ତୁ ତ ଉଲ୍ଟା ମୁକୁ ଘ ଲେଖୁଛ। ତୁ କୁହନ୍ତିନି ବଡ଼ ଲୋକଙ୍କୁ, ତୁମେ କୁହନ୍ତି ପରା। କହିଦେଲି ଯେ ତୁମେ କୁହନ୍ତି। ତାର ଲାଞ୍ଜରେ ଦିଅ, ଲାଞ୍ଜରେ ଗୋଲ ବୁଲାଅ, ଲାଞ୍ଜରେ ଗୋଲ ବୁଲେଇ ଦିଅ। ହଁ, ହେଇଗଲା ଉଁ। ଗୋଲ କରିକି ଚ ଲେଖ। ଗୋଲ କରିକି ଚ। ହଁ। ବଡ଼ ବଡ଼। ହଁ, ବଡ଼ ବଡ଼ ଲେଖ। ହଁ। ଦେଖି ନିଅ, ସେଇଠୁ ତାର ନିଅ, ଉପରକୁ ନିଅ। ଉପର। ହଁ। ଉପର ଏଟା। ଏଇଟା ମା। ଏଇଟା। ହଁ। ଲେଖିବ? ହଁ, ଲେଖ। ହଁ, ହେଇଗଲା। ହଁ, ହେଇଗଲା। 6 ଲେଖ ଏବେ। 6। ହଁ। ଲେଖିଥିଲି। ଏଟା। ସେତିକି ଲେଖି ସାର, ଦେଖି ମୁଁ ଛୁଟି କରିଦେବି ତୁମକୁ। ବଡ଼, ଛୋଟ, ଛୋଟ। ନେଲ? Very good. ବର୍ଗେଜ ଲେଖ, ବର୍ଗେଜ। ଛୁଟି ହେଇବ, ହେ? ହଁ, ଛୁଟି ହେଇଯିବ। ଏଟା ଲେଖି ସାରିଦବ ତୁମେ, ଛୁଟି ହେଇଯିବ। ଏଟା କି ଲେଖିବି? ଏଟା? ହଁ। ଏଟା ନା? ହଁ ସୋନା, ସେଇଟା। ମୁଁ କେମିତି ଲେଖିବି? ହଁ, ଗାର ଦିଅ। ଏ। ସେପଟେ ନିଅ। ଅଛି। ଉପରେ, ଉପରେ। ଏଇଟା ଭୁଲ କଲ, ଏଇଟା ଭୁଲ କଲ, ଏଇଟା ଲିଭାଅ। ଗାର, ଆଗ ଛୋଟିଆ ଗାରଟା ଗୋଟେ ଦିଅ ତ ତଳେ। ଛୋଟିଆ ଗାର। ହଁ। ଦେଲ? ହଁ। ହଁ, ଦେଖି ଏଇ ଉପରେ ଟିକେ ଗାର ଦିଅ, ଟିକେ, ଟିକେ। ହଁ, ଦେଖି ଏମିତି ନିଅ ଉପରକୁ। ହେଲା ନା? ଏଠି ଭାଙ୍ଗ ଦିଅ, ଭାଙ୍ଗ ଦେଇନ, ଭାଙ୍ଗ ଦେଲନି, ଭୁଲ। ହଁ, ହେଇଗଲା, ହେଇଗଲା, ହେଇଗଲା। ଏଇଟା କ'ଣ? ବର୍ଗେଜ। ବର୍ଗେଜ। ଦେଖି ଝ ଲେଖ, ଏଠି ଝ ଲେଖ। ଝ। ହଁ। ଏଟା? ସେଇଟା ନୁହେଁ। ଏଇଟା ଲେଖ। ଲେଖି ସାରିବି। ହଁ, ଲେଖି ସାର। ତଳେ ଲେଖ, ଉପରେ ଭର୍ତ୍ତି ହେଇଯାଇଛି ଯେ। ଏଇ ତଳ ଗାର, ଏଇ ତଳ ଗାର ଗାର ଲେଖ, ଏଇ ଗାର। ଝ ଲେଖ। ଭେରି ଗୁଡ୍, ବଢ଼ିଆ ସୁନ୍ଦର ତ ଲେଖିଲ ମା। ଆଟୁ। ଗୋଡ଼ଗା ସେମିତି କରନ୍ତି ନାହିଁ, ଆଉ ଟିକେ ସରିଯାଉ। ଅଛି, ଅଛି। ଏଠି ହସୁ ହଉଛି? ଅଛି, ଅଛି। ଏଠି? ସେଇଟାକୁ ବଥା କୁହନ୍ତି। ଏଲୋ, ଡ୍ରେସ୍ କାହିଁ ଖୋଲୁଛୁ? ଡ୍ରେସ୍ ଖୋଲନ୍ତିନି। ମୁଁ ଡ୍ରେସ୍ ଖୋଲୁନି, ମୁଁ ତ ଏମିତି କରୁଛି। ଏମିତି କରୁଛୁ? ଭଲ ନାଇଁ ଲାଗୁଛି। ଭଲ ଲାଗୁନି? ନାଇଁ, ଏମିତି କରୁଛି। ଆଚ୍ଛା, ତୋତେ ଆଉ ଗୋଟେ ଡ୍ରେସ୍ ପିନ୍ଧେଇ ଦେବି, ହେଲା? ହଁ। ହଁ। ହଉ, ସେଇଟା ରଖିଦେ ଯା, ଛୁଟି ହେବୁ। ହଁ, ଡ୍ରେସ୍ ଗୋଟେ ନେଇ ଆସିବୁ, ପିନ୍ଧିବୁ, ହେଁ? ଏଇଟା ଭର୍ତ୍ତି କରିଦେବୁ, ବ୍ୟାଗରେ ରଖିଦେବୁ, ରବର, ପେନସିଲ୍ ସବୁ ବ୍ୟାଗରେ ରଖିଦେବୁ, ହେଁ? ନା, ଏଇଠି ସେମିତି ରଖନି, ଛିଣ୍ଡି ଯିବ। ଯା, ବ୍ୟାଗରେ ଭର୍ତ୍ତି କର। ଛୁଟି ହେଇଗଲା ପରା, ଛୁଟି ହେଲା ମାନେ ବ୍ୟାଗରେ ପୁରେଇ ଦେବୁ, ହେଲା? ଯା, ଆଉ ତୋର ଲାଗି ଡ୍ରେସ୍ ନେଇକି ଆସିବୁ, ହେଁ?